ᱫᱚᱥᱟᱨ ᱦᱩᱭᱩᱜ ᱠᱟᱱᱟ, ᱦᱟᱸᱰᱮ ᱡᱩᱫᱤ ᱟᱹᱞᱤᱧ ᱚᱲᱟᱜ ᱞᱤᱧ ᱵᱮᱱᱟᱣᱟ ᱚᱱᱛᱮ ᱱᱟᱜ, ᱢᱟᱱᱮ ᱱᱚᱰᱮᱱᱟᱜ ᱱᱮᱪᱟᱨᱟᱞ ᱵᱟᱭ, ᱱᱚᱛᱮ ᱵᱟᱹᱨᱥᱟᱹ ᱰᱩᱝᱨᱤ᱾ ᱱᱩᱭ ᱫᱚ ᱵᱟᱹᱧ ᱞᱟᱹᱭ ᱠᱮᱭᱟ ᱪᱤᱞᱤ ᱠᱚ ᱧᱩᱛᱩᱢ ᱞᱮᱫᱮᱭᱟ, ᱰᱟᱸᱰᱚ ᱜᱮ ᱯᱟᱞᱮᱱᱮ ᱛᱟᱦᱮᱸ ᱠᱟᱱ ᱪᱚᱝ᱾ ᱮᱠᱷᱟᱱ ᱰᱟᱸᱰᱚ ᱨᱮᱱᱟᱜ ᱥᱟᱠᱷᱟ ᱦᱤᱥᱟᱹᱵ ᱛᱮ ᱦᱟᱱᱟ ᱯᱟᱦᱴᱟ ᱨᱮᱫᱚ ᱪᱟᱣᱟᱨ ᱰᱩᱝᱨᱤ ᱟᱨ ᱢᱤᱫᱴᱤᱡ ᱠᱩᱞ ᱰᱩᱝᱨᱤ᱾ ᱢᱚᱬᱮ ᱜᱚᱴᱟᱝ ᱢᱮᱥᱟ ᱠᱟᱛᱮ ᱜᱮ ᱱᱚᱣᱟ ᱫᱚ ᱰᱟᱸᱰᱚ ᱵᱩᱨᱩ ᱢᱮᱱᱛᱮ ᱠᱚ ᱢᱮᱱᱟ᱾ ᱟᱫᱚ ᱱᱚᱜᱼᱚᱭ ᱡᱟᱦᱟᱸ ᱵᱩᱨᱩ ᱰᱟᱸᱰᱚ ᱠᱷᱚᱱ ᱫᱚ ᱱᱤᱛᱚᱜ ᱫᱚ ᱥᱚᱢᱚᱭ ᱨᱮᱫᱚ ᱠᱟᱹᱯᱤ ᱵᱩᱨᱩ ᱱᱚᱣᱟ ᱜᱮ ᱢᱮᱱᱚᱜᱚᱜ ᱠᱟᱱᱟ᱾ ᱠᱟᱹᱯᱤ ᱵᱩᱨᱩ᱾ ᱪᱮᱫᱟᱜ ᱢᱮᱱ ᱦᱩᱭᱱᱟ, ᱚᱱᱟ ᱦᱚᱸ ᱠᱩᱠᱞᱤ ᱨᱮᱱᱟᱜ ᱠᱟᱱᱟ ᱜᱮᱭᱟ᱾ ᱟᱨ ᱮᱠᱵᱟᱨᱮ ᱚᱱᱟ ᱥᱯᱚᱴ ᱨᱮ ᱢᱮᱱᱟᱜ ᱟᱠᱟᱫᱟ᱾ ᱱᱚᱰᱮ ᱡᱟᱦᱟᱸᱭ ᱵᱟᱥᱠᱮ ᱛᱟᱦᱮᱸᱭᱟ, ᱩᱱᱤ ᱵᱟᱥᱠᱮ ᱫᱚ ᱟᱹᱰᱤ ᱢᱟᱱᱮ ᱩᱫᱟᱹᱢ ᱥᱟᱰᱮᱡ ᱠᱟᱱ ᱛᱟᱦᱮᱸᱫ᱾ ᱤᱧ ᱜᱮ ᱵᱚᱸᱜᱟ ᱠᱟᱱᱟ᱾ ᱟᱯᱮ ᱪᱮᱫ ᱯᱮ ᱢᱟᱱᱟᱣᱮ ᱠᱟᱱᱟ? ᱚᱱᱟ 18 ᱫᱮᱣᱲᱤ ᱵᱚᱸᱜᱟ, 18 ᱫᱮᱣᱲᱚ ᱩᱲᱤᱭᱟ ᱛᱟᱠᱚ ᱢᱮᱱᱟ᱾ ᱩᱱᱤ ᱵᱚᱸᱜᱟ ᱪᱮᱫ ᱯᱮ ᱢᱟᱱᱟᱣᱮ ᱠᱟᱱᱟ? ᱤᱧ ᱢᱟᱱᱟᱣᱤᱧ ᱯᱮ, ᱤᱧ ᱠᱤᱥᱟᱹᱬ ᱯᱮᱭᱟᱹᱧ᱾ ᱟᱫᱚ ᱱᱚᱣᱟ ᱫᱚ ᱴᱳᱴᱟᱞᱤ ᱰᱮᱢ ᱮ ᱵᱮᱱᱟᱣᱮᱫ ᱛᱟᱦᱮᱸᱫ᱾ ᱚᱠᱚᱭ? ᱵᱟᱝᱟ, ᱱᱚᱣᱟ ᱵᱟᱥᱠᱮ ᱡᱟᱦᱟᱸ ᱢᱟᱹᱡᱷᱤ ᱛᱟᱦᱮᱸ ᱠᱟᱱᱟ᱾ ᱢᱮᱫ ᱛᱮᱨᱮ ᱯᱚᱴᱠᱚᱡ ᱚᱱᱛᱮ ᱨᱮ ᱰᱩᱝᱨᱤ ᱠᱚ ᱢᱮᱱᱟᱜᱼᱟ, ᱚᱱᱟ ᱮᱨᱤᱭᱟ ᱨᱮ ᱫᱟᱜ ᱟᱹᱛᱩ ᱛᱟᱦᱮᱸ ᱠᱟᱱᱟ᱾ ᱟᱨ ᱚᱱᱟ ᱫᱮᱞᱟ ᱫᱮᱞᱤ ᱨᱮᱜᱮ ᱫᱷᱩᱨᱩᱣᱟᱹ ᱫᱚ ᱚᱱᱟ ᱦᱟᱱᱟ ᱥᱟᱭᱤᱰ ᱨᱮᱠᱚ ᱛᱟᱦᱮᱸ ᱠᱟᱱᱟ᱾ ᱩᱱᱠᱩ ᱫᱚ ᱵᱟᱧᱡᱟᱨ ᱞᱮᱠᱟ ᱠᱚ ᱦᱤᱡᱩᱜ ᱟᱠᱚ, ᱥᱮᱱᱚᱜ ᱟᱠᱚ, ᱡᱟᱭᱜᱟ ᱡᱚᱢᱤ ᱠᱚ ᱛᱟᱦᱮᱸ ᱠᱟᱱᱟ᱾ ᱟᱨ ᱚᱱᱟ ᱫᱷᱩᱨᱩᱣᱟᱹ ᱦᱚᱸ ᱚᱱᱟ ᱫᱚ ᱚᱲᱟᱜ ᱵᱟᱭ ᱨᱟᱹᱯᱩᱫ ᱟᱠᱟᱱᱟ᱾ ᱱᱩᱭ ᱵᱟᱥᱠᱮ ᱦᱚᱸ ᱱᱚᱛᱮ ᱨᱮ ᱮᱥᱴᱟᱵᱞᱤᱥ ᱞᱮᱠᱟᱭ᱾ ᱟᱨ ᱱᱚᱛᱮ ᱫᱚ ᱟᱞᱮ ᱫᱚ ᱤᱭᱟᱹ ᱛᱟᱦᱮᱸ ᱠᱟᱱᱟ, ᱡᱟᱦᱟᱸ ᱠᱚ ᱢᱮᱛᱟᱜᱼᱟ ᱰᱷᱤᱯᱟᱹ ᱪᱟᱥ ᱡᱟᱦᱟᱸ ᱠᱚ ᱢᱮᱛᱟᱜᱼᱟ᱾ ᱪᱮᱫ ᱵᱚᱱ ᱢᱮᱱᱟ ᱰᱷᱤᱯᱟᱹ ᱪᱟᱥ ᱫᱚ? ᱜᱚᱰᱟ ᱦᱩᱲᱩ᱾ ᱜᱚᱰᱟ ᱦᱩᱲᱩ᱾ ᱜᱚᱰᱟ ᱦᱩᱲᱩ ᱞᱮᱠᱟᱱᱟᱜ ᱡᱤᱱᱤᱥ, ᱡᱟᱦᱟᱱᱟᱜ ᱜᱮ ᱚᱱᱠᱟᱱᱟᱜ ᱠᱚ ᱪᱟᱥ ᱛᱟᱦᱮᱸᱫ᱾ ᱚᱱᱟ ᱮᱨᱤᱭᱟ ᱠᱟᱱ ᱛᱟᱦᱮᱸ ᱱᱚᱣᱟ᱾ ᱟᱨ ᱱᱚᱣᱟ ᱫᱚ ᱪᱟᱭᱞᱚᱢ ᱞᱮᱠᱟ ᱰᱟᱸᱰᱵᱩᱥ ᱫᱚ ᱦᱟᱱᱟ ᱪᱟᱸᱫᱽᱨᱟᱠᱟᱯ ᱯᱟᱦᱴᱟ ᱥᱮᱫ ᱛᱮ ᱦᱟᱱᱛᱮ ᱯᱟᱨᱚᱢ ᱞᱮᱱᱟ᱾ ᱟᱨ ᱟᱹᱛᱩ ᱫᱚ ᱱᱚᱜᱼᱚ ᱱᱚᱣᱟ ᱡᱟᱦᱟᱸ ᱠᱩᱞ ᱰᱩᱝᱨᱤ ᱨᱮᱱᱟᱜ ᱪᱟᱸᱫᱚ ᱦᱟᱹᱥᱩᱨ ᱯᱟᱦᱴᱟ ᱨᱮ ᱚᱱᱟ ᱫᱚ ᱟᱹᱛᱩ ᱫᱚ ᱛᱟᱦᱮᱸ ᱠᱟᱱᱟ ᱰᱟᱸᱰᱵᱩᱥ᱾ ᱟᱫᱚ ᱱᱚᱜᱼᱚᱭ ᱡᱮ ᱱᱚᱣᱟ ᱵᱟᱥᱠᱮ ᱱᱚᱣᱟ ᱨᱟᱡᱮᱫ ᱛᱟᱦᱮᱸᱫ, ᱩᱱ ᱥᱚᱢᱚᱭ ᱨᱮ ᱱᱚᱜᱼᱚ ᱱᱚᱣᱟ ᱠᱚᱫᱚ ᱟᱡᱟᱜ ᱟᱦᱟᱨ ᱠᱟᱱᱟ ᱛᱚ, ᱵᱟᱥᱠᱮ ᱠᱚᱣᱟᱜ ᱠᱟᱱᱟ᱾ ᱱᱚᱛᱮᱱᱟᱜ ᱟᱱᱟᱲᱜᱚᱲ ᱦᱚᱸ ᱟᱠᱚᱣᱟᱜ ᱠᱟᱱ ᱜᱮᱭᱟ᱾ ᱛᱚ ᱱᱚᱰᱮ ᱡᱮ ᱦᱚᱦᱚᱭ ᱟᱹᱪᱩ ᱠᱟᱜᱼᱟᱭ 40 ᱡᱚᱱ ᱠᱚᱲᱟ ᱟᱨ 40 ᱡᱚᱱ ᱠᱩᱲᱤ, 40-40᱾ ᱤᱱᱟᱹᱠᱷᱟᱱ ᱡᱚᱛᱚ ᱠᱚ ᱰᱟᱹᱝᱜᱟ ᱠᱚᱢ ᱥᱮ ᱠᱚᱢ ᱯᱟᱸᱪ ᱴᱨᱚᱞᱟᱨ ᱛᱮ ᱡᱟᱦᱟᱸ ᱞᱮᱠᱟ ᱰᱷᱤᱯᱩᱭᱟᱠᱚ, ᱧᱤᱫᱟᱹ ᱵᱷᱤᱛᱨᱤ ᱫᱚ ᱚᱱᱟ ᱫᱚ ᱟᱫᱚ ᱮᱥᱢᱟᱥ ᱨᱩᱣᱟᱹᱲᱚᱜᱼᱟ, ᱡᱟᱦᱟᱸ ᱞᱮᱠᱟ ᱛᱟᱦᱮᱸ ᱠᱟᱱᱟ ᱚᱱᱠᱟ ᱜᱮ᱾ ᱦᱟᱲᱟᱜ ᱟᱭ, ᱪᱮᱫᱟᱜ ᱱᱚᱝᱠᱟᱜ ᱠᱟᱱᱟ, ᱚᱠᱚᱭ ᱚᱱᱠᱟᱭᱮᱫᱼᱟ? ᱤᱱᱟᱹᱠᱷᱟᱱ ᱟᱡᱟᱜ ᱫᱤᱢᱟᱜᱽ ᱦᱚᱸ ᱠᱷᱟᱨᱟᱯ ᱮᱱ ᱜᱮᱭᱟ᱾ ᱟᱨ ᱢᱤᱫ ᱫᱤᱱ ᱛᱟᱲᱟᱢ ᱮᱱᱟ, ᱚᱱᱮ ᱡᱟᱦᱟᱸ ᱱᱤᱛᱚᱜ ᱵᱚᱱ ᱧᱮᱞ ᱧᱟᱢᱮᱫ ᱠᱟᱹᱣᱦᱟᱹ ᱫᱟᱨᱮ, ᱚᱱᱛᱮ ᱨᱮ ᱫᱷᱤᱨᱤ ᱢᱮᱱᱟᱜ, ᱫᱷᱤᱨᱤ ᱜᱷᱟᱴ᱾ ᱚᱱᱟ ᱫᱷᱤᱨᱤ ᱜᱷᱟᱴ ᱥᱩᱨ ᱨᱮᱜᱮ, ᱚᱱᱛᱮ ᱨᱮᱜᱮ ᱧᱟᱯᱟᱢ ᱮᱱᱟ᱾ ᱧᱤᱫᱟᱹ ᱜᱮ ᱛᱟᱲᱟᱢ ᱟᱠᱟᱱᱟ, ᱢᱤᱫ ᱠᱟᱹᱯᱤ ᱥᱟᱵ ᱠᱟᱛᱮ᱾ ᱚᱠᱚᱭ ᱱᱟᱦᱟᱜ ᱵᱟᱥᱠᱮ᱾ ᱟᱫᱚ ᱩᱱᱤ ᱦᱮᱸᱫᱮ ᱜᱮ ᱩᱱᱤ ᱫᱚ ᱚᱸᱰᱮ ᱫᱚ ᱨᱟᱹᱯᱩᱫ ᱤᱫᱤᱭᱮᱭᱟ, ᱡᱟᱦᱟᱸ ᱨᱮ ᱛᱤᱸᱜᱩᱱ ᱠᱟᱱᱟᱭ ᱚᱱᱟ ᱦᱤᱥᱟᱹᱵ ᱛᱮ ᱫᱷᱟᱥᱟᱣ ᱤᱫᱤ᱾ ᱦᱟᱦᱟᱲᱟᱜ ᱠᱟᱱ ᱜᱮ ᱨᱮᱦᱚᱸᱭ ᱢᱮᱱᱟ, "ᱚᱠᱚᱭ ᱠᱟᱱᱟᱢ ᱟᱢ ᱫᱚ?" ᱚᱱᱠᱟ ᱠᱩᱠᱞᱤᱭᱮᱱᱟ᱾ ᱟᱫᱚ ᱩᱱ ᱥᱚᱢᱚᱭ ᱨᱮ ᱵᱟᱨ ᱞᱮᱠᱟ ᱟᱹᱭᱠᱟᱹᱜᱼᱟ ᱢᱚᱱ ᱨᱮ, ᱢᱟᱱᱮ ᱵᱟᱝ ᱠᱞᱤᱭᱟᱨᱟ᱾ ᱟᱫᱷᱟᱱ ᱫᱚ ᱦᱟᱯᱲᱟᱢ ᱠᱚᱦᱚᱸ ᱠᱚ ᱞᱟᱹᱭ ᱵᱟᱹᱲᱤᱡ ᱛᱤᱡ ᱟᱠᱟᱫᱼᱟ, ᱢᱟᱱᱮ ᱢᱟᱜ ᱠᱷᱟᱹᱲᱤᱡ ᱚᱱᱠᱟ ᱦᱚᱸᱠᱚ ᱞᱟᱹᱭᱟ᱾ ᱟᱨ ᱟᱫᱷᱟᱱ ᱫᱚ ᱵᱟᱝᱟ, ᱚᱱᱮ ᱡᱷᱤᱨᱳ ᱡᱷᱤᱨᱳ ᱠᱟᱛᱮ ᱧᱤᱨ ᱛᱟᱵ ᱟᱠᱟᱱᱟᱭ᱾ ᱟᱫᱚ ᱚᱱᱮ ᱱᱚᱣᱟ ᱥᱚᱢᱚᱭ ᱨᱮᱫᱚ ᱮᱠᱪᱩᱭᱮᱞᱤ ᱡᱟᱦᱟᱸ ᱟᱞᱮᱭᱟᱜ ᱱᱤᱡᱮ ᱟᱵᱚ ᱵᱚᱱ ᱦᱤᱭᱩᱢᱮᱱ ᱱᱮᱪᱟᱨ ᱦᱤᱥᱟᱹᱵ ᱛᱮᱵᱚᱱ ᱩᱭᱦᱟᱹᱨᱚᱜᱼᱟ, ᱡᱮ ᱩᱱᱤ ᱫᱚ ᱥᱟᱵ ᱦᱚᱪᱚᱭ ᱵᱚᱸᱜᱟ ᱴᱷᱮᱱ᱾ ᱟᱨ ᱩᱱᱤ ᱫᱚ ᱵᱟᱭ ᱨᱚᱲᱮᱫ ᱛᱟᱦᱮᱸᱫ, ᱜᱟᱲᱫᱟ ᱠᱩᱲᱫᱩ ᱠᱤᱱ ᱛᱟᱯᱟᱢ ᱠᱟᱱᱟ, ᱛᱟᱯᱟᱢ ᱠᱟᱱᱟ᱾ ᱚᱛᱟᱭᱮᱱᱟ᱾ ᱟᱡᱜᱮ ᱨᱩᱯ ᱜᱮ ᱛᱟᱭ, ᱟᱡᱜᱮ ᱵᱮᱱᱟᱣ ᱟᱠᱟᱱᱟᱭ᱾ ᱩᱱᱤ ᱡᱟᱦᱟᱸ ᱵᱟᱥᱠᱮ ᱞᱮᱠᱟ ᱨᱮᱜᱮ ᱩᱱᱤ ᱵᱮᱱᱟᱣ ᱟᱠᱟᱱᱟᱭ᱾ ᱟᱨ ᱩᱱᱤ ᱫᱚ ᱨᱩᱯ ᱫᱚ ᱵᱟᱭ ᱧᱮᱞ ᱧᱟᱢ ᱠᱟᱱᱟ, ᱦᱮᱸᱫᱮ ᱜᱮ᱾ ᱮᱱᱠᱷᱟᱱ ᱜᱟᱲᱫᱟ ᱜᱩᱲᱫᱩ, ᱜᱟᱲᱫᱟ ᱜᱩᱲᱫᱩ, ᱛᱟᱦᱞᱮ ᱚᱸᱰᱮ ᱠᱷᱚᱱ ᱜᱮ ᱣᱟᱨᱱᱤᱝ ᱟᱫᱮᱭᱟ, ᱠᱟᱹᱯᱤ ᱫᱚ ᱮᱨᱮᱡ ᱠᱮᱫᱮᱭᱟ᱾ ᱨᱮᱡ ᱠᱟᱛᱮ ᱦᱩᱭ ᱫᱟᱲᱮᱭᱟᱜᱼᱟ ᱠᱤᱪᱷᱩ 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 ᱜᱮᱫ ᱧᱟᱢ ᱟᱠᱟᱫ ᱜᱮ ᱪᱚ᱾ ᱟᱫᱚ ᱚᱱᱟ ᱠᱟᱹᱯᱤ ᱦᱚᱸ ᱥᱟᱵ, ᱨᱮᱡ ᱠᱟᱛᱮ ᱩᱱᱤ ᱫᱚ ᱵᱟᱡᱟᱣ ᱟᱠᱟᱱ ᱠᱷᱟᱱ ᱢᱮᱛᱟᱭ ᱠᱟᱱᱟ, "ᱫᱩ, ᱟᱯᱮ ᱱᱚᱣᱟ ᱵᱟᱥᱠᱮ ᱦᱚᱲ ᱫᱚ ᱱᱚᱰᱮ ᱫᱚ ᱵᱟᱯᱮ ᱛᱟᱦᱮᱸ ᱫᱟᱲᱮᱭᱟᱜᱼᱟ᱾ ᱟᱯᱮ ᱦᱚᱸ, ᱢᱟᱱᱮ ᱚᱵᱷᱤᱥᱟᱯ ᱮ ᱢᱮᱛᱟ ᱫᱮᱭᱟ, ᱢᱟᱱᱮ ᱟᱥᱤᱥ ᱫᱮᱭᱟ ᱡᱮ ᱵᱟᱝ, ᱫᱩ, ᱟᱯᱮ ᱱᱚᱰᱮ ᱵᱟᱯᱮ ᱛᱟᱦᱮᱸ ᱫᱟᱲᱮᱭᱟᱜᱼᱟ᱾ ᱡᱚᱛᱚ ᱧᱤᱨ ᱯᱮ, ᱵᱟᱝᱠᱷᱟᱱ ᱥᱟᱦᱟᱜᱼᱟ᱾ ᱪᱮᱫ ᱵᱚᱱ ᱢᱮᱱᱟ, ᱥᱚᱦᱚᱨ ᱥᱚᱦᱚᱨ ᱛᱮᱯᱮ ᱡᱚᱛᱚ ᱯᱮ ᱜᱩᱡᱩᱜᱼᱟ, ᱜᱩᱡᱩᱜᱼᱟ, ᱪᱟᱵᱟᱜᱼᱟ᱾ ᱮᱠᱵᱟᱨᱮ ᱚᱱᱟᱜᱮ, ᱚᱱᱟ ᱥᱩᱨ ᱥᱮᱫ ᱨᱮᱜᱮ ᱡᱟᱦᱮᱨ ᱦᱚᱸ ᱢᱮᱱᱟᱜᱼᱟ, ᱚᱱᱛᱮ ᱨᱮ ᱟᱹᱛᱩ ᱛᱟᱠᱚ, ᱟᱹᱛᱩ ᱛᱟᱦᱮᱸ ᱠᱟᱱᱟ᱾ ᱛᱟᱦᱞᱮ ᱦᱚᱦᱚᱣᱟᱫ ᱠᱚᱣᱟᱭ ᱡᱮ ᱵᱟᱝ ᱱᱚᱝᱠᱟ ᱱᱚᱝᱠᱟ ᱟᱯᱮ ᱧᱤᱨ ᱟᱵᱚᱱ ᱫᱮᱞᱟ, ᱡᱚᱛᱚ ᱵᱟᱥᱠᱮ ᱠᱚ ᱧᱤᱨᱟ ᱱᱚᱰᱮ ᱵᱚᱸᱜᱟ ᱠᱟᱱᱟ ᱢᱮᱱᱛᱮ ᱵᱟᱭ ᱞᱟᱹᱭ ᱫᱟ᱾ ᱡᱟᱦᱟᱸ ᱞᱮᱠᱟ ᱥᱮᱴᱮᱨ ᱟᱠᱟᱱᱟ ᱚᱸᱰᱮ ᱥᱚᱢᱵᱚᱫ ᱟᱠᱟᱱᱟ᱾ ᱥᱚᱢᱵᱚᱫ ᱜᱩᱡᱩᱜ ᱟᱯᱮ ᱟᱨ ᱥᱟᱹᱨᱤ ᱜᱮ ᱚᱱᱮ ᱥᱚᱢᱵᱚᱫ ᱜᱚᱡ ᱦᱚᱸᱭ ᱜᱚᱡ ᱮᱱᱟ ᱟᱨ ᱧᱤᱨ ᱦᱚᱸᱠᱚ ᱧᱤᱨ ᱮᱱᱟ᱾ ᱟᱨ ᱱᱚᱣᱟ ᱡᱟᱭᱜᱟ ᱫᱚ ᱟᱫᱚ ᱠᱚ ᱧᱮᱞᱟ᱾ ᱟᱞᱮ ᱵᱷᱟᱹᱭᱟᱹᱛ ᱜᱮ ᱟᱨ ᱢᱟᱲᱟᱝ ᱯᱤᱲᱦᱤ ᱨᱮ ᱴᱤᱠᱟᱹ ᱢᱩᱨᱢᱩ ᱜᱮ ᱩᱱᱠᱩ ᱠᱚ ᱟᱵᱟᱫ ᱞᱮᱜᱼᱟ᱾ ᱟᱞᱮ ᱥᱮᱠᱮᱱᱰ ᱯᱷᱮᱡᱽ ᱨᱮ ᱟᱨᱦᱚᱸ ᱚᱱᱠᱟ ᱜᱮᱞᱮ ᱰᱤ ᱰᱟᱹᱰᱤ, ᱡᱷᱟᱲᱠᱷᱚᱸᱰ ᱠᱷᱚᱱ ᱞᱮ ᱦᱮᱡ ᱮᱱᱟ, ᱵᱤᱦᱟᱨ ᱥᱮᱫ ᱠᱷᱚᱱ ᱜᱮᱞᱮ ᱦᱮᱡ ᱟᱠᱟᱱᱟ᱾ ᱚᱱᱮ ᱯᱟᱛᱠᱚᱢ, ᱨᱮᱲᱮᱝ ᱠᱟᱬᱫᱟ, ᱵᱟᱨᱦᱟ, ᱚᱱᱠᱟ ᱥᱮᱫ ᱱᱚᱛᱮ ᱵᱟᱹᱭ ᱵᱟᱹᱭ ᱛᱮ ᱨᱟᱡᱽᱱᱚᱜᱚᱨ ᱥᱮᱫ ᱠᱷᱚᱱ ᱜᱮᱞᱮ ᱯᱟᱨᱚᱢ ᱮᱱᱟ᱾ ᱟᱫᱚ ᱚᱱᱟ ᱵᱚᱸᱜᱟ ᱫᱚᱠᱚ ᱩᱢᱩᱞ ᱟᱹᱜᱩᱭᱮᱫ ᱵᱚᱱ ᱜᱮᱭᱟ᱾ ᱨᱟᱡᱽᱱᱚᱜᱚᱨ ᱥᱮᱫ ᱛᱮ ᱱᱚᱰᱮ ᱥᱮᱴᱮᱨᱚᱜ, ᱮᱱᱨᱮᱦᱚᱸ ᱵᱷᱟᱹᱭᱟᱹᱛ ᱨᱮ ᱞᱮ ᱯᱚᱴᱟᱣᱮᱱ ᱠᱷᱟᱱ ᱟᱞᱮᱭᱟᱜ ᱚᱛ ᱦᱟᱥᱟ ᱦᱚᱸ ᱠᱚᱢ ᱜᱮ ᱛᱟᱦᱮᱸ ᱠᱟᱱᱟ᱾ ᱮᱱᱠᱷᱟᱱ ᱱᱚᱰᱮᱱᱤᱡ ᱡᱟᱦᱟᱸᱭ ᱢᱟᱹᱡᱷᱤ ᱱᱟᱦᱟᱜ, ᱟᱞᱮ ᱛᱮᱸᱜᱮᱱ ᱠᱷᱩᱸᱴ ᱢᱟᱹᱡᱷᱤ ᱵᱚᱱ ᱢᱮᱛᱟ ᱠᱚᱣᱟ, ᱩᱱᱤᱜᱮ ᱵᱚᱭᱦᱟ ᱦᱤᱥᱟᱹᱵ ᱛᱮ ᱩᱫᱩᱜ ᱟᱫ ᱞᱮᱭᱟ, ᱵᱟᱝ, ᱱᱚᱣᱟ ᱠᱚᱫᱚ ᱟᱯᱮ ᱜᱮ᱾ ᱱᱚᱰᱮ ᱠᱷᱚᱱ ᱢᱮᱠᱥᱤᱢᱟᱢ ᱱᱚᱛᱮ 100 ᱮᱠᱚᱨ ᱡᱟᱭᱜᱟ ᱫᱚ ᱟᱭᱠᱷᱟ ᱢᱩᱨᱢᱩᱣᱟᱜ ᱜᱮ ᱛᱟᱦᱮᱸ ᱠᱟᱱᱟ᱾ ᱚᱱᱟ ᱡᱟᱭᱜᱟ ᱫᱚ ᱟᱹᱛᱩ ᱦᱚᱲ ᱵᱟᱠᱚ ᱥᱟᱦᱟᱣ ᱫᱟᱲᱮᱭᱟᱜᱼᱟ᱾ ᱟᱪᱪᱷᱟ᱾ ᱮᱴᱟᱜ ᱜᱨᱟᱢ ᱯᱟᱹᱨᱤᱥ ᱠᱚ ᱢᱟᱱᱮ ᱱᱩᱠᱩ ᱟᱠᱚ ᱟᱠᱚ ᱜᱮᱠᱚ ᱤᱭᱟᱹᱭᱮᱱ ᱛᱮ᱾ ᱟᱫᱚ ᱚᱱᱮ ᱦᱤᱸᱥᱟᱹ ᱥᱩᱭᱟᱹ ᱛᱟᱦᱮᱸ ᱠᱟᱱᱟ ᱦᱟᱯᱲᱟᱢ, 7th generation ᱠᱷᱚᱱ ᱢᱮᱱᱟᱜ ᱟᱠᱟᱫ ᱜᱮᱭᱟ᱾ ᱜᱩᱨᱩ ᱜᱚᱢᱠᱮ ᱨᱮᱦᱚᱸ ᱛᱟᱦᱮᱸ ᱠᱟᱱᱟ᱾ ᱜᱩᱨᱩ ᱜᱚᱢᱠᱮ ᱚᱞ ᱚᱰᱚᱠ ᱠᱮᱜᱼᱟ ᱥᱮ ᱱᱚᱝᱠᱟ ᱛᱷᱚᱲᱤ ᱚᱞ ᱚᱰᱚᱠ ᱠᱮᱜᱼᱟ᱾ ᱡᱩᱫᱤ ᱴᱮᱯᱥᱟ ᱥᱮ ᱴᱟᱲᱟᱝ ᱴᱟᱲᱟᱝ ᱵᱟᱭ ᱦᱩᱭᱩᱜᱼᱟ, ᱮᱸᱰᱮᱠᱷᱟᱱ ᱟᱢᱟᱜ ᱜᱮ ᱦᱮᱞᱳ, ᱟᱵᱚ ᱢᱟ ᱟᱹᱲᱤᱥᱤᱭᱟᱹ ᱡᱟᱹᱛᱤ, ᱟᱹᱲᱤᱥᱤᱭᱟᱹ ᱢᱟᱭᱟᱝ ᱨᱮ ᱡᱤᱱ ᱨᱮᱜᱮ ᱛᱟᱵᱚᱱ ᱢᱮᱱᱟᱜᱼᱟ᱾ ᱟᱨ ᱚᱱᱟ ᱨᱟᱹᱥᱠᱟᱹ ᱨᱚᱢᱚᱡᱽ ᱨᱮᱜᱮ ᱵᱟᱹᱲᱛᱤ ᱵᱚᱱ ᱛᱚᱦᱮᱞᱚᱜᱼᱟ᱾ ᱟᱨ ᱱᱚᱣᱟ ᱡᱩᱫᱤ ᱢᱤᱫᱴᱤᱡ ᱯᱤᱥᱯᱷᱩᱞ ᱡᱟᱭᱜᱟᱭ ᱧᱮᱞ ᱟᱠᱟᱫᱼᱟᱭ, ᱛᱟᱦᱮᱸ ᱠᱟᱱᱟᱭ, ᱟᱨ ᱦᱩᱭ ᱫᱟᱲᱮᱭᱟᱜᱼᱟ ᱜᱚᱰ ᱜᱤᱯᱷᱴ ᱠᱟᱱ ᱜᱮᱭᱟ ᱱᱩᱭ ᱫᱚ᱾ ᱡᱟᱦᱟᱸ ᱚᱠᱛᱚ ᱟᱡ ᱵᱟᱹᱭᱥᱟᱹᱠᱷ ᱠᱩᱱᱟᱹᱢᱤ ᱨᱮ ᱟᱨ ᱚᱠᱟ ᱨᱮᱯᱮ ᱛᱟᱦᱮᱸ ᱠᱟᱱᱟ ᱯᱟᱹᱦᱤᱞ ᱫᱚ? ᱟᱞᱮ ᱢᱮᱱ ᱫᱚ ᱢᱟᱲᱟᱝ ᱨᱳᱞᱟ ᱢᱮᱱᱛᱮ ᱢᱤᱫᱴᱮᱡ ᱡᱟᱭᱜᱟ᱾ ᱚᱠᱟᱨᱮ ᱚᱱᱟ? ᱚᱱᱟ ᱫᱚ ᱨᱟᱡᱽᱱᱚᱜᱚᱨ ᱥᱩᱨ ᱨᱮᱜᱮ ᱯᱟᱲᱟᱜᱼᱟ, ᱨᱩᱥᱤᱠ ᱨᱳᱞᱟ ᱠᱚ ᱢᱮᱛᱟᱜᱼᱟ᱾ ᱚᱸᱰᱮ ᱳᱰᱤᱥᱟ ᱜᱮᱛᱚ? ᱵᱟᱝ, ᱵᱤᱦᱟᱨ᱾ ᱵᱤᱦᱟᱨ ᱢᱟᱱᱮ ᱡᱷᱟᱲᱠᱷᱚᱸᱰ᱾ ᱱᱤᱛᱚᱜ ᱫᱚ ᱡᱷᱟᱲᱠᱷᱚᱸᱰ᱾ ᱱᱤᱛᱚᱜ ᱫᱚ ᱡᱷᱟᱲᱠᱷᱚᱸᱰ᱾ ᱥᱚᱨᱟᱭᱠᱮᱞᱟ ᱨᱟᱡᱽᱱᱚᱜᱚᱨ, ᱦᱮᱸ, ᱦᱮᱸ᱾ ᱪᱟᱭᱵᱟᱥᱟ ᱤᱭᱟᱹ ᱠᱟᱱᱟ, ᱦᱮᱸ᱾ ᱰᱤᱥᱴᱨᱤᱠᱴ ᱯᱟᱲᱟᱜ ᱠᱟᱱᱟ᱾ ᱚ᱾ ᱛᱚ ᱚᱸᱰᱮ ᱱᱤᱛᱚᱜ ᱨᱤᱥᱛᱟ ᱦᱮᱱᱟᱜ ᱛᱟᱯᱮᱭᱟ? ᱪᱮᱫᱟᱜ ᱵᱟᱝ? ᱟᱞᱮ ᱡᱟᱦᱟᱸ ᱞᱮᱠᱟ ᱚᱸᱰᱮᱱᱟᱜ ᱡᱟᱢᱤᱱ ᱡᱟᱭᱫᱟᱫ ᱞᱮ ᱵᱟᱹᱜᱤᱭᱟᱫᱟ, ᱡᱟᱦᱟᱸ ᱜᱮ ᱦᱩᱭᱩᱜ ᱠᱟᱱ, 7th generation ᱦᱩᱭᱩᱜ ᱠᱟᱱ, ᱱᱤᱛᱚᱜ ᱟᱞᱮᱭᱟᱜ ᱧᱩᱛᱩᱢ ᱨᱮᱱᱟᱜ ᱡᱟᱦᱟᱸ ᱴᱤᱠᱚᱴ ᱠᱚ ᱨᱮᱯᱮᱡ ᱠᱟᱱᱟ ᱠᱚ, ᱚᱸᱰᱮ ᱠᱚ ᱵᱟᱠᱚ ᱥᱟᱦᱟᱣ ᱫᱟᱲᱮᱭᱟᱜ ᱠᱟᱱᱟ᱾ ᱫᱤᱱ ᱜᱮ᱾ ᱚᱱᱟ ᱜᱮ ᱚᱸᱰᱮᱱᱟᱜ ᱪᱮᱫᱟᱜ ᱵᱟᱝ? ᱢᱮᱱᱟᱜ ᱜᱮᱭᱟ᱾ ᱦᱤᱡᱩᱜ ᱥᱮᱱᱚᱜ᱾ ᱚᱱᱮ ᱡᱟᱦᱟᱸ ᱵᱚᱱ ᱢᱮᱱᱟ, ᱴᱟᱺᱰᱤ ᱵᱚᱸᱜᱟᱜ ᱠᱚ᱾ ᱦᱳᱭ, ᱦᱳᱭ, ᱦᱳᱭ᱾ ᱟᱞᱮ ᱠᱚᱞᱮ ᱪᱟᱞᱟᱜᱼᱟ, ᱟᱠᱚ ᱞᱮ ᱦᱚᱦᱚ ᱟᱠᱚᱣᱟ᱾ ᱚᱱᱟ ᱜᱮᱛᱚ ᱵᱷᱟᱭᱟᱫ᱾ ᱵᱷᱟᱭᱟᱫ ᱵᱚᱱ, ᱵᱷᱟᱭᱟᱫ᱾ ᱵᱷᱟᱭᱟᱫ᱾ ᱟᱞᱮ ᱥᱮᱫ ᱫᱚ ᱵᱷᱟᱭᱟᱫ ᱞᱮ ᱱᱚᱣᱟ ᱡᱤᱱᱤᱥ ᱫᱚ ᱢᱮᱱᱟᱜ ᱜᱮᱭᱟ, ᱵᱟᱭ ᱛᱟᱦᱮᱱᱟ ᱢᱮᱱᱛᱮ ᱫᱚ ᱵᱟᱝ, ᱥᱚᱢᱟᱡᱽ ᱨᱮ ᱚᱱᱟ ᱪᱚᱞ ᱢᱮᱱᱟᱜ ᱛᱟᱵᱚᱱᱟ᱾ ᱪᱚᱞ ᱢᱮᱱᱟᱜᱼᱟ᱾ 12 ᱯᱟᱹᱨᱤᱥ ᱛᱟᱞᱟ ᱨᱮ ᱟᱨᱦᱚᱸ ᱟᱹᱰᱤ ᱜᱟᱱ ᱠᱷᱤᱞᱤ ᱢᱮᱱᱟᱜᱼᱟ᱾ ᱟᱨ ᱱᱚᱣᱟ ᱛᱤᱱᱟᱹᱜ ᱜᱟᱱ ᱜᱟᱰᱟ ᱢᱮᱱᱟᱜᱼᱟ? ᱱᱤᱛᱚᱜ ᱱᱚᱣᱟ ᱟᱹᱞᱤᱧ 1 ᱠᱨᱳᱨ ᱵᱟᱝ, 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 ᱤᱭᱟᱹ, ᱰᱤᱯ, ᱰᱤᱯ᱾ ᱰᱤᱯ ᱫᱚ ᱮᱨᱟᱣᱩᱱᱰ, ᱵᱟᱝᱟ, ᱩᱱᱟᱹᱜ ᱫᱚ ᱵᱟᱭ ᱦᱩᱭᱩᱜᱼᱟ᱾ ᱦᱟᱹᱠᱩ ᱦᱮᱱᱟᱜ ᱠᱚᱣᱟ ᱛᱚ? 12 ᱯᱷᱤᱴ ᱜᱟᱱ ᱢᱮᱱᱟᱜᱼᱟ᱾ ᱦᱟᱹᱠᱩ ᱦᱮᱱᱟᱜ ᱠᱚᱣᱟ ᱛᱚ? ᱦᱚᱸ, ᱢᱮᱱᱟᱜ ᱠᱚᱣᱟ᱾ ᱞᱟᱹᱴᱩ ᱥᱮᱬᱟ ᱠᱚ? ᱦᱚᱸ, ᱠᱚᱢ ᱥᱮ ᱠᱚᱢ 10 ᱠᱷᱚᱱ 12 ᱠᱮᱡᱤ ᱠᱟᱛᱮ ᱢᱮᱱᱟᱜ ᱠᱚᱣᱟ᱾ ᱵᱟᱦ, ᱠᱷᱩᱵ ᱵᱷᱟᱞᱮ, ᱠᱷᱩᱵ ᱵᱷᱟᱞᱮ᱾ ᱟᱫᱚ ᱚᱠᱟ ᱞᱮᱠᱟ ᱞᱤᱧ ᱥᱟᱵ ᱠᱚᱣᱟ, ᱚᱱᱟ ᱦᱚᱸ ᱢᱩᱥᱠᱤᱞ ᱠᱟᱱᱟ᱾ ᱟᱨᱦᱚᱸ ᱢᱤᱢᱤᱫ ᱫᱷᱟᱣ ᱞᱤᱧ ᱩᱭᱦᱟᱹᱨᱮᱜᱼᱟ, ᱡᱩᱫᱤ ᱠᱟᱹᱣᱰᱤ ᱠᱚ ᱱᱤᱛᱚᱜ ᱢᱟ ᱥᱮᱝᱥᱚᱱ ᱛᱟᱹᱞᱤᱧᱟ ᱟᱹᱞᱤᱧᱟᱜ᱾ ᱟᱹᱞᱤᱧ ᱡᱟᱦᱟᱸ ᱵᱟᱹᱭᱥᱟᱹᱠᱷ ᱠᱩᱱᱟᱹᱢᱤ ᱨᱮᱞᱤᱧ ᱢᱟ ᱠᱚᱨᱟᱣ ᱞᱮᱜᱼᱟ, ᱚᱱᱟ ᱜᱚᱵᱷᱢᱮᱱᱴ, ᱥᱴᱮᱴ ᱜᱚᱵᱷᱢᱮᱱᱴ ᱟᱹᱞᱤᱧᱟᱜ ᱯᱟᱨᱥᱚᱱᱟᱞ 50 ᱞᱟᱠᱷᱥ ᱨᱮᱱᱟᱜ᱾ ᱚᱱᱟ ᱥᱮᱝᱥᱚᱱ ᱨᱮᱱᱟᱜ ᱡᱟᱦᱟᱸ ᱛᱤᱱᱟᱹᱜ ᱜᱮ, ᱤᱱᱟᱹ ᱠᱷᱟᱱ ᱱᱚᱰᱮ ᱪᱮᱫ ᱱᱩᱠᱩ ᱞᱤᱧ ᱦᱚᱭᱨᱟᱱ ᱠᱚᱣᱟ᱾ ᱟᱨᱦᱚᱸ ᱫᱟᱜ ᱞᱤᱧ ᱥᱴᱚᱠᱟ, ᱚᱱᱟ ᱞᱮᱠᱟ ᱯᱨᱚᱥᱮᱥ ᱛᱮ ᱱᱚᱰᱮ ᱩᱱᱠᱩ ᱠᱚ ᱧᱮᱞ ᱧᱟᱢᱚᱜᱼᱟ, ᱩᱱᱠᱩ ᱪᱟᱨᱟ ᱵᱚᱱ ᱮᱢᱟ ᱠᱚᱣᱟ᱾ ᱱᱚᱣᱟ ᱱᱤᱴ ᱮᱱᱰ ᱠᱞᱤᱱ, ᱱᱚᱣᱟ ᱯᱚᱞᱤᱛᱷᱤᱱ ᱥᱮ ᱡᱟᱦᱟᱸ ᱵᱤᱱ ᱱᱚᱱ ᱯᱚᱞᱤᱭᱩᱥᱚᱱ᱾ ᱦᱳᱭ, ᱱᱚᱱ ᱯᱚᱞᱤᱭᱩᱥᱚᱱ ᱞᱮᱵᱮᱞ ᱨᱮ ᱱᱚᱰᱮ ᱵᱚᱱ ᱫᱚᱦᱚᱭᱟ᱾ ᱡᱟᱦᱟᱸᱭ ᱡᱮ ᱱᱩᱠᱩ ᱥᱟᱵᱚᱱ ᱥᱩᱱᱩᱢ ᱠᱟᱛᱮ ᱠᱚ ᱚᱡᱚᱜᱟ, ᱟᱢ ᱡᱩᱫᱤ ᱩᱱᱩᱢ ᱡᱚᱵᱮ ᱥᱟᱱᱟᱭᱮᱫ ᱢᱮᱭᱟ, ᱵᱚᱞᱚᱱ ᱢᱮ ᱵᱟᱹᱭ, ᱚᱰᱚᱠᱚᱜ ᱢᱮ᱾ ᱦᱳᱭ, ᱦᱳᱭ, ᱥᱟᱵᱚᱱ ᱫᱚ ᱮᱠᱫᱚᱢ ᱮᱠᱟᱞ ᱜᱮ ᱵᱟᱝ᱾ ᱥᱟᱵᱟᱱ ᱫᱚ ᱵᱟᱝ᱾ ᱵᱟᱝ ᱜᱮ᱾ ᱟᱹᱰᱤ ᱜᱟᱱ ᱱᱚᱰᱮ ᱨᱮᱥᱴᱨᱤᱠᱥᱚᱱ ᱱᱟᱦᱟᱜ ᱞᱤᱧ ᱟᱹᱜᱩᱭᱟ᱾ ᱵᱟᱝ, ᱵᱟᱝ, ᱴᱷᱤᱠ᱾ ᱱᱤᱛᱚᱜ ᱥᱚᱢᱚᱭ ᱨᱮ ᱵᱟᱝ ᱧᱮᱞᱚᱜᱚᱜᱼᱟ᱾ ᱪᱮᱫ ᱟᱹᱛᱩ ᱦᱚᱲ ᱠᱚ ᱵᱟᱝ, ᱵᱟᱝ, ᱟᱥᱛᱮ ᱟᱥᱛᱮ ᱦᱤᱡᱩᱜᱼᱟ, ᱟᱥᱛᱮ ᱚᱱᱟ ᱫᱚ ᱟᱥᱛᱮ ᱟᱥᱛᱮ ᱴᱷᱤᱠ ᱦᱤᱡᱩᱜᱼᱟ ᱱᱟᱦᱟᱜ᱾ ᱦᱚᱴ ᱠᱚᱨᱮ᱾ ᱛᱟᱨᱯᱚᱨᱮ ᱱᱚᱰᱮ ᱫᱚ ᱚᱠᱟ ᱨᱮᱯᱮ ᱦᱮᱡ ᱮᱱᱟ? ᱦᱟᱸᱰᱮ ᱠᱷᱚᱱ ᱨᱟᱡᱽᱱᱚᱜᱚᱨ ᱠᱷᱚᱱ? ᱨᱟᱡᱽᱱᱚᱜᱚᱨ ᱨᱮ, ᱵᱟᱝ, ᱚᱸᱰᱮ ᱠᱷᱚᱱ ᱱᱚᱰᱮ ᱚᱠᱟ ᱯᱮ ᱦᱮᱡ ᱮᱱᱟ? ᱨᱟᱡᱽᱱᱚᱜᱚᱨ ᱠᱷᱚᱱ ᱟᱞᱮ 12 ᱡᱚᱱ ᱜᱚᱲᱚᱢ ᱦᱟᱲᱟᱢ ᱠᱚᱠᱚ ᱥᱮᱴᱮᱨ ᱞᱮᱱᱟ᱾ ᱥᱮᱫᱟᱭ ᱢᱟᱱᱮ ᱢᱟᱨᱟᱝ ᱵᱟᱵᱟ ᱛᱟᱹᱠᱤᱱ᱾ ᱱᱚᱰᱮ ᱯᱮᱭᱟ ᱰᱟᱸᱰᱵᱩᱥ ᱨᱮ ᱯᱮ ᱦᱚᱲ ᱠᱚ ᱛᱟᱦᱮᱸᱭᱮᱱᱟ᱾ ᱦᱳᱭ᱾ ᱢᱤᱫᱴᱤᱡ ᱫᱚ ᱛᱤᱨᱤᱝ ᱥᱮᱫ ᱮ ᱪᱟᱞᱟᱣ ᱮᱱᱟ, ᱢᱤᱫᱴᱤᱡ ᱫᱚ ᱠᱷᱚᱲᱢᱚᱸᱫᱮ ᱨᱟᱠᱟᱵ ᱮᱱᱟ, ᱢᱤᱫᱴᱤᱡ ᱫᱚ ᱤᱪᱟᱹᱜ ᱜᱷᱩᱴᱩ ᱨᱮ ᱨᱟᱠᱟᱵ ᱮᱱᱟ, ᱟᱪᱪᱷᱟ᱾ ᱚᱸᱰᱮ ᱠᱷᱚᱱ ᱫᱚ ᱢᱤᱫᱴᱤᱡ ᱫᱚ ᱯᱚᱰᱷᱤᱭᱟ ᱥᱮᱫ ᱨᱮ ᱨᱟᱠᱟᱵ ᱮᱱᱟ᱾ ᱚᱱᱠᱟ ᱚᱱᱠᱟᱛᱮ 12 ᱡᱚᱱ ᱦᱟᱱᱛᱮ ᱱᱟᱛᱮ ᱞᱮ ᱦᱟᱹᱴᱤᱧ ᱪᱟᱵᱟᱭᱮᱱᱟ᱾ ᱟᱯᱮ ᱫᱚ ᱚᱠᱟ ᱨᱮᱯᱮ ᱛᱟᱦᱮᱸ ᱠᱟᱱᱟ? ᱟᱞᱮ ᱫᱚ ᱱᱚᱰᱮ ᱰᱟᱸᱰᱵᱩᱥ ᱨᱮᱱ ᱜᱮ᱾ ᱰᱟᱸᱰᱵᱩᱥ ᱨᱮᱞᱮ ᱦᱮᱡ ᱮᱱᱟ᱾ ᱚ, ᱰᱟᱸᱰᱵᱩᱥ ᱯᱮ ᱦᱮᱡ ᱮᱱᱟ᱾ ᱟᱨ ᱟᱞᱮᱭᱤᱡ ᱡᱟᱦᱟᱸᱭ ᱜᱚᱲᱚᱢ ᱦᱟᱲᱟᱢᱮ ᱛᱟᱦᱮᱸ ᱠᱟᱱᱟ, ᱡᱟᱦᱟᱱᱟᱜ ᱵᱟᱹᱡᱟᱹ ᱧᱩᱛᱩᱢ, ᱩᱱᱤ ᱫᱚ ᱟᱞᱮᱭᱤᱡ ᱫᱚ ᱛᱟᱞᱟᱭᱮᱱᱟᱭ᱾ ᱟᱨ ᱢᱤᱫᱴᱤᱡ ᱵᱟᱹᱡᱟᱹᱭ ᱛᱟᱦᱮᱸ ᱠᱟᱱᱟ, ᱩᱱᱤ ᱫᱚ ᱢᱟᱨᱟᱝ ᱮ ᱛᱟᱦᱮᱸ ᱠᱟᱱᱟ᱾ ᱤᱠᱷᱟᱹᱱ ᱩᱱᱤ ᱫᱚ ᱤᱧ ᱡᱟᱦᱟᱸᱭ ᱱᱟᱦᱟᱜ ᱢᱩᱪᱟᱹᱫ, ᱚᱱᱟ ᱡᱮᱱᱟᱨᱮᱥᱚᱱ ᱫᱚ ᱢᱩᱪᱟᱹᱫ ᱦᱟᱛᱚᱢ, ᱩᱱᱤ ᱫᱚ ᱜᱟᱹᱨᱰᱤ ᱡᱟᱶᱟᱭ ᱚᱲᱟᱜ ᱨᱮᱱ ᱜᱮ ᱚᱱᱟ ᱫᱚᱠᱚ ᱟᱵᱟᱫ ᱪᱟᱵᱟ ᱠᱮᱫᱟ᱾ ᱟᱪᱪᱷᱟ᱾ ᱟᱨ ᱦᱩᱭ ᱫᱟᱲᱮᱭᱟᱜᱼᱟ ᱩᱱᱠᱩ ᱨᱮᱱ ᱵᱚᱝᱥᱚ ᱠᱚᱫᱚ ᱠᱟᱹᱡ ᱠᱟᱹᱡ ᱠᱚ ᱦᱩᱭᱩᱜᱼᱟ, ᱢᱟᱨᱟᱝ ᱢᱟᱱᱮ ᱡᱟᱦᱟᱸᱭ ᱱᱟᱦᱟᱜ ᱵᱟᱹᱡᱟᱹ ᱦᱟᱲᱟᱢ ᱨᱮᱱ ᱢᱮᱱᱟᱜ ᱠᱚ ᱨᱮᱦᱚᱸ ᱩᱱᱠᱩ ᱫᱚ ᱱᱟᱹᱦᱤ ᱠᱮ ᱵᱟᱨᱟᱵᱟᱨ ᱵᱟᱝ ᱵᱚᱱ ᱢᱮᱱᱟ᱾ ᱪᱟᱞᱟᱜ ᱠᱟᱱ ᱜᱮᱭᱟ᱾ ᱪᱮᱫ ᱢᱮᱱᱟ, ᱡᱮᱱᱟᱨᱮᱥᱚᱱ᱾ ᱢᱟᱱᱮ ᱵᱟᱨᱭᱟ ᱡᱮᱱᱟᱨᱮᱥᱚᱱ ᱫᱚ ᱠᱚᱢᱯᱞᱤᱴ ᱫᱟᱹᱲ ᱟᱠᱟᱫ ᱜᱮᱭᱟ᱾ ᱟᱨ ᱟᱵᱚᱣᱟᱜ ᱡᱟᱦᱟᱸ ᱱᱟᱦᱟᱜ ᱫᱟᱹᱲ ᱨᱮᱫᱚ ᱟᱞᱮ ᱫᱚ ᱱᱤᱛᱚᱜ ᱵᱷᱳᱨ ᱥᱮᱵᱷᱮᱱᱛᱷ ᱜᱚᱴᱟᱜ ᱫᱟᱫᱟ ᱦᱟᱲᱟᱢ ᱠᱚ ᱛᱟᱦᱮᱸᱭᱟ᱾ ᱥᱮᱵᱷᱮᱱᱛᱷ ᱜᱚᱴᱟᱜ ᱠᱷᱚᱱ ᱯᱩᱱᱭᱟᱹ ᱫᱟᱫᱟ ᱦᱟᱲᱟᱢ ᱞᱮ ᱵᱟᱧᱪᱟᱣ ᱮᱱᱟ᱾ ᱯᱩᱱᱭᱟᱹ ᱫᱟᱫᱟ ᱦᱟᱲᱟᱢ ᱠᱷᱚᱱ ᱫᱚ ᱟᱹᱞᱤᱧ ᱞᱮ ᱢᱟᱨᱟᱝ ᱮᱱᱟ᱾ ᱟᱪᱪᱷᱟ᱾ ᱟᱞᱮ ᱵᱟᱠᱷᱨᱟ ᱫᱚ ᱱᱚᱜᱼᱚ ᱱᱚᱣᱟᱭᱮᱱᱟ᱾ ᱟᱪᱪᱷᱟ, ᱚᱱᱟ ᱛᱟᱭᱱᱚᱢ ᱛᱟᱞᱟᱭ ᱫᱚ ᱚᱱᱟ ᱯᱟᱦᱴᱟ ᱨᱮᱱᱟᱜ ᱟᱦᱟᱨ᱾ ᱟᱨ ᱟᱨᱦᱚᱸ ᱵᱟᱨᱭᱟ ᱦᱟᱲᱟᱢ ᱛᱟᱞᱟ ᱨᱮᱠᱤᱱ ᱵᱚᱸᱜᱟᱭᱮᱱᱟ᱾ ᱚᱱᱟ ᱥᱟᱹᱡᱽᱞᱟᱹ ᱫᱚ ᱦᱟᱱᱟ ᱯᱟᱦᱴᱟ ᱯᱟᱲᱟᱣ ᱮᱱᱟ᱾ ᱟᱨ ᱞᱤᱴᱟᱹ ᱨᱤᱱᱤᱡ ᱫᱚ, ᱞᱤᱴᱟᱹ ᱫᱟᱫᱟ ᱦᱟᱲᱟᱢ ᱫᱚ ᱚᱱᱟ ᱯᱟᱦᱴᱟ ᱥᱮᱫ, ᱚᱱᱟ ᱫᱚ ᱟᱦᱟᱨ ᱠᱚ ᱟᱨ ᱫᱟᱜ ᱠᱚ ᱧᱮᱞᱚᱜ ᱠᱟᱱᱟ, ᱵᱟᱹᱫᱽ ᱠᱚ ᱧᱮᱞᱚᱜ ᱠᱟᱱᱟ, ᱚᱱᱛᱮ ᱨᱮ ᱯᱟᱲᱟᱣ ᱮᱱᱟ᱾ ᱛᱟᱨ ᱢᱟᱱᱮ ᱯᱩᱱᱭᱟᱹ ᱦᱟᱲᱟᱢ ᱱᱚᱣᱟ ᱫᱚ ᱵᱟᱥᱠᱮ ᱟᱦᱟᱨ ᱫᱚᱠᱚ ᱡᱚᱛᱚ ᱠᱚ ᱦᱟᱹᱴᱤᱧ ᱠᱮᱫᱟ ᱥᱮᱫᱟᱭ ᱨᱮ᱾ ᱟᱫᱚ ᱱᱤᱛᱚᱜᱟᱜ ᱥᱚᱢᱚᱭ ᱨᱮ ᱢᱟᱱᱮ ᱞᱮᱱᱰ ᱚᱯᱷ ᱞᱚᱨᱰ ᱫᱚ ᱤᱧ ᱠᱟᱹᱱᱟᱹᱧ ᱱᱚᱣᱟ ᱠᱚᱨᱮ᱾